ᱠᱚᱜᱮ ᱡᱚᱦᱟᱨ᱾ ᱡᱚᱦᱟᱨ᱾ ᱟᱨ ᱛᱮᱦᱮᱧ ᱱᱚᱣᱟ ᱥᱟᱞᱠᱷᱟᱱ ᱪᱟᱪᱟ ᱚᱲᱟᱜ ᱨᱮ ᱱᱚᱣᱟ ᱢᱤᱴᱤᱝ ᱠᱚ ᱦᱩᱭᱩᱜ ᱠᱟᱱᱟ᱾ ᱟᱨ ᱡᱚᱛᱚ ᱵᱚᱱ ᱵᱟᱲᱟᱭ ᱜᱮᱭᱟ ᱡᱮ ᱡᱟᱦᱟᱸ ᱯᱟᱹᱦᱤᱞ ᱦᱩᱭ ᱞᱮᱱᱟ, ᱚᱱᱟ ᱠᱟᱛᱷᱟ ᱪᱟᱵᱟ ᱩᱛᱟᱹᱨ ᱠᱟᱛᱮ ᱱᱤᱛᱚᱜ ᱱᱚᱣᱟ ᱪᱩᱱᱟᱣ ᱨᱮᱭᱟᱜ ᱯᱚᱨᱵ ᱦᱮᱡ ᱮᱱᱟ᱾ ᱟᱨ ᱱᱚᱣᱟ ᱪᱩᱱᱟᱣ ᱯᱚᱨᱵ ᱨᱮ ᱟᱵᱚ ᱛᱤᱱᱟᱹᱜ JMM party ᱨᱮᱱ ᱠᱟᱨᱭᱚᱠᱚᱨᱛᱟ ᱦᱚᱲ ᱠᱟᱱᱟ, ᱢᱤᱫ ᱡᱟᱭᱜᱟ ᱨᱮ ᱛᱤᱸᱜᱩ ᱠᱟᱛᱮ ᱥᱟᱞᱠᱷᱟᱱ ᱪᱟᱪᱟ ᱨᱮᱭᱟᱜ ᱟᱨ ᱫᱤᱥᱚᱢ ᱜᱩᱨᱩ ᱥᱤᱵᱩ ᱥᱚᱨᱮᱱ ᱨᱮᱭᱟᱜ, ᱦᱮᱢᱚᱱᱛ ᱫᱟᱫᱟ ᱨᱮᱭᱟᱜ ᱡᱟᱦᱟᱸ ᱢᱚᱱ ᱵᱤᱪᱟᱨ ᱟᱫᱚᱨᱥ ᱦᱮᱱᱟᱜᱼᱟ ᱥᱮ, ᱚᱱᱟ ᱞᱟᱦᱟᱭ ᱞᱟᱹᱜᱤᱫ ᱱᱚᱣᱟ ᱫᱚ ᱪᱩᱱᱟᱣ ᱦᱩᱭᱩᱜ ᱠᱟᱱᱟ᱾ ᱟᱨ ᱱᱤᱛᱚᱜ ᱟᱯᱮ ᱫᱚ ᱡᱚᱛᱚ ᱵᱟᱲᱟᱭ ᱜᱮᱭᱟ ᱡᱮ ᱦᱮᱢᱚᱱᱛ ᱫᱟᱫᱟ ᱫᱚ ᱡᱮᱞ ᱵᱷᱤᱛᱨᱤ ᱨᱮ ᱢᱮᱱᱟᱭ ᱜᱮᱭᱟ, ᱟᱨ ᱜᱩᱨᱩᱡᱤ ᱟᱱᱟ ᱦᱚᱲᱢᱚ ᱦᱚᱸ ᱚᱱᱠᱟ ᱫᱚ ᱴᱷᱤᱠ ᱵᱟᱹᱱᱩᱜᱮᱭᱟ᱾ ᱚᱱᱟ ᱪᱚᱞᱛᱮ ᱛᱮ ᱤᱧ ᱫᱚ ᱠᱷᱟᱹᱞᱤ ᱟᱯᱮ ᱥᱟᱱᱟᱢ ᱠᱚ ᱴᱷᱮᱱ ᱜᱮ ᱱᱮᱦᱚᱨ ᱟᱨ ᱟᱨᱫᱟᱥ ᱠᱟᱱᱟᱹᱧ ᱠᱤ ᱱᱚᱣᱟ ᱪᱩᱱᱟᱣ ᱨᱮ ᱡᱷᱟᱲᱠᱷᱚᱸᱰ ᱢᱩᱠᱛᱤ ᱢᱳᱨᱪᱟ ᱜᱮ ᱯᱩᱨᱟᱹ ᱫᱟᱲᱮ ᱜᱮ ᱮᱢᱚᱜ ᱯᱮ, ᱠᱤᱭᱩᱸᱠᱤ ᱱᱚᱣᱟ ᱪᱩᱱᱟᱣ ᱠᱷᱟᱹᱞᱤ ᱤᱧ ᱧᱩᱛᱩᱢ ᱛᱮᱜᱮ ᱵᱟᱭ ᱦᱩᱭᱩᱜ ᱠᱟᱱᱟ, ᱱᱚᱣᱟ ᱫᱚ ᱦᱮᱢᱚᱱᱛ ᱫᱟᱫᱟ ᱧᱩᱛᱩᱢ ᱛᱮ ᱦᱩᱭᱩᱜ ᱠᱟᱱᱟ, ᱥᱟᱞᱠᱷᱟᱱ ᱪᱟᱪᱟ ᱨᱮ ᱧᱩᱛᱩᱢ ᱛᱮ ᱦᱩᱭᱩᱜ ᱠᱟᱱᱟ, ᱫᱤᱥᱚᱢ ᱜᱩᱨᱩ ᱥᱤᱵᱩ ᱥᱚᱨᱮᱱ ᱧᱩᱛᱩᱢ ᱛᱮ ᱦᱩᱭᱩᱜ ᱠᱟᱱ ᱜᱮᱭᱟ᱾ ᱛᱚ ᱡᱚᱛᱚ ᱵᱚᱱ ᱡᱳᱨ ᱛᱮ ᱢᱮᱛᱟᱭᱟ ᱵᱚᱱ ᱡᱚᱭ ᱡᱷᱟᱲᱠᱷᱚᱸᱰ, ᱠᱤᱭᱩᱸᱠᱤ ᱱᱚᱣᱟ ᱡᱷᱟᱲᱠᱷᱚᱸᱰ ᱵᱟᱧᱪᱟᱣ ᱞᱟᱹᱜᱤᱫ ᱠᱮᱱᱫᱨᱚ ᱥᱚᱨᱠᱟᱨ ᱠᱷᱚᱱ ᱱᱚᱣᱟ ᱯᱩᱨᱟᱹ ᱡᱷᱟᱲᱠᱷᱚᱸᱰ ᱠᱚ ᱡᱟᱦᱟᱸ ᱤᱱᱰᱤᱭᱟ ᱜᱚᱴᱵᱚᱱᱫᱷᱚᱱ ᱨᱮᱭᱟᱜ ᱩᱢᱤᱫᱣᱟᱨ ᱦᱩᱭᱩᱜ ᱠᱟᱱ ᱜᱮᱭᱟ, ᱛᱤᱱᱟᱹᱜ ᱞᱳᱠᱥᱚᱵᱷᱟ ᱨᱮᱭᱟᱜ ᱱᱚᱣᱟ ᱩᱯᱪᱩᱱᱟᱣ ᱦᱚᱸ ᱦᱩᱭᱩᱜ ᱠᱟᱱ ᱜᱮᱭᱟ, ᱱᱚᱣᱟ ᱫᱚ ᱡᱤᱛᱟᱹᱣ ᱟᱹᱰᱤ ᱡᱟᱹᱨᱩᱨᱤ ᱠᱟᱱ ᱜᱮᱭᱟ, ᱟᱹᱰᱤ ᱡᱟᱹᱥᱛᱤ ᱠᱟᱱ ᱜᱮᱭᱟ᱾ ᱟᱨ ᱱᱤᱛᱚᱜ ᱛᱮᱦᱮᱧ ᱠᱟᱨᱢᱤᱞᱟ ᱴᱩᱰᱩ ᱥᱟᱶᱛᱮ ᱛᱤᱱᱟᱹᱜ ᱦᱚᱲ ᱠᱚ ᱛᱟᱦᱮᱱ ᱠᱟᱱᱟ, ᱤᱧ ᱫᱚ ᱤᱧ ᱴᱷᱮᱱ ᱠᱷᱚᱱ, ᱯᱟᱨᱴᱤ ᱯᱟᱥᱴᱟ ᱠᱷᱚᱱ ᱜᱮ ᱟᱹᱰᱤ ᱟᱹᱰᱤ ᱜᱩᱱᱢᱟᱱ ᱡᱚᱦᱟᱨ ᱠᱟᱹᱱᱟᱹᱧ ᱠᱤ ᱟᱢ ᱦᱤᱡᱩᱜ ᱯᱮ, ᱟᱢᱟᱜ ᱛᱤᱱᱟᱹᱜ ᱫᱟᱲᱮ ᱦᱮᱱᱟᱭᱟ ᱱᱚᱣᱟ ᱚᱛ ᱦᱟᱥᱟ ᱟᱯᱮ ᱜᱮ ᱵᱟᱲᱟᱭ ᱜᱮᱭᱟ, ᱥᱟᱞᱠᱷᱟᱱ ᱪᱟᱪᱟ ᱜᱮ ᱵᱟᱲᱟᱭ ᱜᱮᱭᱟᱭ, ᱟᱨ ᱪᱟᱪᱤ ᱦᱚᱸ ᱵᱟᱲᱟᱭ ᱜᱮᱭᱟᱭ᱾ ᱛᱚ ᱚᱱᱟ ᱯᱩᱨᱟᱹ ᱥᱚᱠᱛᱤ ᱮᱢ ᱠᱟᱛᱮ, ᱯᱩᱨᱟᱹ ᱛᱟᱠᱚᱛ ᱫᱟᱲᱮ ᱮᱢ ᱠᱟᱛᱮ ᱱᱚᱣᱟ ᱪᱩᱱᱟᱣ ᱨᱮ ᱡᱤᱛᱟᱹᱣ ᱞᱟᱹᱜᱤᱫ ᱞᱟᱦᱟ ᱠᱚᱯᱮ, ᱟᱨ ᱱᱚᱣᱟ ᱞᱟᱹᱲᱦᱟᱹᱭ ᱢᱤᱫ ᱫᱷᱟᱣ ᱛᱮᱵᱮᱱ ᱡᱤᱛᱟᱹᱣ, ᱞᱟᱹᱲᱦᱟᱹᱭ ᱦᱚᱸ ᱞᱟᱹᱲᱦᱟᱹᱭ ᱟᱵᱚᱱ ᱟᱨ ᱡᱤᱛᱟᱹᱣ ᱦᱚᱸ ᱡᱤᱛᱟᱹᱣ ᱟᱵᱚᱱ᱾